15/2/2023, ᱢᱟᱱᱮ 15ᱭ ᱯᱷᱮᱵᱽᱨᱩᱣᱟᱨᱤ, ᱰᱤᱮᱢ ᱜᱷᱮᱨᱟᱣ ᱚᱱᱤᱨᱫᱤᱥᱴᱚ ᱠᱟᱞ ᱞᱮᱠᱟ ᱠᱟᱹᱢᱤ ᱦᱚᱨᱟ ᱥᱟᱵ ᱟᱠᱟᱱᱟ᱾ ᱤᱱᱟᱹ ᱜᱮᱞᱮ ᱜᱟᱞᱢᱟᱨᱟᱣ ᱜᱚᱴᱟ ᱠᱮᱫᱟ᱾ ᱱᱤᱛ ᱯᱚᱪᱷᱤᱢ ᱵᱟᱝᱞᱟ ᱯᱚᱱᱚᱛ ᱨᱮᱱᱟᱜ ᱟᱹᱰᱤ ᱟᱭᱢᱟ ᱡᱮᱞᱟ ᱠᱚᱨᱮ ᱜᱮ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ ᱯᱨᱟᱭᱢᱟᱨᱤ ᱞᱮᱵᱮᱞ ᱠᱷᱚᱱᱟᱜ ᱜᱮ᱾ ᱟᱨ ᱚᱱᱟ ᱞᱮᱠᱟᱛᱮ ᱱᱚᱣᱟ ᱯᱨᱟᱭᱢᱟᱨᱤ ᱞᱮᱵᱮᱞ ᱠᱷᱚᱱᱟᱜ ᱡᱟᱦᱟᱸ ᱞᱮᱠᱟ ᱱᱤᱛᱚᱜ ᱚᱞᱚᱜ ᱯᱟᱲᱦᱟᱣ ᱪᱟᱞᱟᱜ ᱠᱟᱱᱟ ᱟᱹᱰᱤ ᱟᱭᱢᱟ ᱡᱮᱞᱟ ᱠᱚᱨᱮ ᱜᱮ, ᱟᱨ ᱚᱱᱠᱟ ᱜᱮ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱨᱮᱱᱟᱜ ᱟᱹᱰᱤ ᱟᱭᱢᱟ ᱜᱷᱟᱹᱴᱛᱤ ᱦᱚᱸ ᱢᱮᱱᱟᱜᱼᱟ ᱢᱮᱱᱛᱮ ᱱᱤᱛ ᱵᱟᱲᱟᱭ ᱧᱟᱢᱚᱜ ᱠᱟᱱᱟ᱾ ᱟᱨ ᱚᱱᱟ ᱞᱮᱠᱟᱛᱮ ᱟᱹᱰᱤ ᱟᱭᱢᱟ ᱚᱠᱛᱚ ᱨᱮ ᱟᱹᱰᱤ ᱟᱭᱢᱟ ᱥᱚᱢᱚᱭ ᱜᱮ ᱟᱹᱫᱤᱵᱟᱹᱥᱤ ᱟᱹᱰᱤ ᱟᱭᱢᱟ ᱜᱟᱛᱮ ᱜᱟᱶᱛᱟ ᱟᱨ ᱵᱟᱝ ᱥᱚᱝᱜᱚᱴᱷᱚᱱ ᱠᱚ ᱱᱚᱣᱟ ᱤᱫᱤ ᱠᱟᱛᱮ ᱞᱮᱛᱟᱲ ᱠᱚ ᱞᱟᱹᱲᱦᱟᱹᱭ ᱫᱟ, ᱡᱟᱛᱮ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱱᱤᱛ ᱯᱚᱪᱷᱤᱢ ᱵᱟᱝᱞᱟ ᱯᱚᱱᱚᱛ ᱨᱮ ᱱᱟᱭ ᱱᱟᱯᱟᱭ ᱛᱮ ᱪᱟᱞᱟᱜ ᱢᱟ᱾ ᱟᱨ ᱚᱱᱠᱟ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱟᱝᱞᱟ ᱠᱩᱢᱩᱴ ᱯᱟᱦᱴᱟ ᱠᱷᱚᱱᱟᱜ ᱟᱹᱰᱤ ᱟᱭᱢᱟ ᱚᱠᱛᱚ ᱜᱮ ᱰᱟᱦᱟᱨ ᱨᱮ ᱟᱬᱜᱚ ᱠᱟᱛᱮ ᱠᱚ ᱞᱟᱹᱲᱦᱟᱹᱭ ᱠᱟᱫᱟ ᱠᱚ ᱟᱨ ᱚᱱᱠᱟ ᱜᱮ ᱱᱤᱛ ᱦᱚᱸᱠᱚ ᱞᱟᱹᱲᱦᱟᱹᱭ ᱠᱟᱱ ᱜᱮᱭᱟ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱡᱟᱛᱮ ᱱᱟᱭ ᱱᱟᱯᱟᱭ ᱪᱟᱞᱟᱜ ᱢᱟ, ᱱᱚᱣᱟ ᱤᱫᱤ ᱠᱟᱛᱮ᱾ ᱟᱨ ᱚᱱᱠᱟ ᱜᱮ ᱟᱹᱰᱤ ᱟᱭᱢᱟ ᱚᱠᱛᱚ ᱨᱮ ᱟᱹᱰᱤ ᱟᱭᱢᱟ ᱥᱚᱢᱚᱭ ᱜᱮ ᱡᱟᱦᱟᱸ ᱞᱮᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱞᱟᱹᱲᱦᱟᱹᱭ ᱥᱟᱶ ᱥᱟᱶᱛᱮ ᱩᱱᱠᱩᱣᱟᱜ ᱫᱟᱹᱵᱤ ᱫᱟᱣᱟ ᱡᱟᱦᱟᱸ ᱞᱮᱠᱟ ᱧᱮᱞ ᱟᱠᱟᱱᱟ ᱡᱮ ᱡᱟᱦᱟᱸ ᱡᱟᱭᱜᱟ ᱠᱚᱨᱮ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ, ᱚᱱᱟ ᱠᱚᱨᱮ ᱥᱚᱴᱷᱤᱠ ᱥᱟᱺᱦᱤᱡ ᱢᱟᱪᱮᱫ ᱵᱟᱹᱱᱩᱜ ᱠᱚᱣᱟ, ᱢᱟᱪᱮᱫ ᱢᱮᱱᱟᱜ ᱠᱚ ᱠᱷᱟᱱ ᱯᱚᱛᱚᱵ ᱵᱟᱹᱱᱩᱜᱼᱟ, ᱯᱚᱛᱚᱵ ᱢᱮᱱᱟᱜ ᱠᱷᱟᱱ ᱢᱟᱪᱮᱫ ᱵᱟᱹᱱᱩᱜᱼᱟ, ᱟᱨ ᱯᱚᱛᱚᱵ ᱢᱟᱪᱮᱫ ᱵᱟᱱᱟᱨ ᱜᱮ ᱢᱮᱱᱟᱜ ᱠᱷᱟᱱ ᱢᱮᱱᱠᱷᱟᱱ ᱚᱱᱟ ᱡᱟᱭᱜᱟ ᱨᱮ ᱥᱟᱱᱛᱟᱞᱤ ᱢᱤᱰᱤᱭᱟᱢ ᱛᱮ ᱯᱟᱲᱦᱟᱣ ᱞᱟᱹᱜᱤᱫ ᱴᱷᱤᱠ ᱴᱷᱟᱠ ᱥᱠᱩᱞ ᱵᱤᱞᱰᱤᱝ ᱠᱚ ᱵᱟᱹᱱᱩᱜ ᱟᱱᱟ᱾ ᱱᱤᱝᱠᱟᱹᱱᱟᱜ ᱟᱹᱰᱤ ᱟᱭᱢᱟ ᱥᱚᱢᱚᱥᱥᱟ ᱧᱮᱞᱚᱜ ᱠᱟᱱᱟ᱾ ᱟᱨ ᱦᱳᱥᱴᱮᱞ ᱠᱚ ᱛᱟᱦᱮᱸ ᱠᱟᱱ ᱨᱮᱦᱚᱸ ᱢᱮᱱᱠᱷᱟᱱ ᱱᱤᱛᱚᱜ ᱟᱹᱰᱤ ᱟᱭᱢᱟ ᱡᱟᱭᱜᱟ ᱨᱮᱜᱮ ᱦᱳᱥᱴᱮᱞ ᱠᱚ ᱵᱚᱱᱫᱚ ᱟᱠᱟᱱᱟ᱾ ᱟᱨ ᱱᱤᱝᱠᱟᱹᱱᱟᱜ ᱥᱚᱢᱚᱥᱥᱟ ᱠᱚ ᱡᱟᱦᱟᱸ ᱠᱚᱨᱮ ᱦᱩᱭ ᱠᱟᱱᱟ, ᱱᱚᱣᱟ ᱠᱚ ᱥᱚᱢᱚᱥᱥᱟ ᱟᱹᱰᱤ ᱩᱥᱟᱹᱨᱟ ᱥᱚᱢᱟᱫᱷᱟᱱᱚᱜ ᱢᱟ, ᱱᱚᱣᱟ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱰᱤ ᱟᱭᱢᱟ ᱚᱠᱛᱚ ᱨᱮ ᱫᱟᱹᱵᱤ ᱫᱟᱵᱟ ᱠᱚ ᱫᱚᱦᱚ ᱟᱠᱟᱫᱟ ᱡᱟᱛᱮ ᱱᱚᱣᱟ ᱠᱚ ᱥᱚᱢᱚᱥᱥᱟ ᱥᱚᱢᱟᱫᱷᱟᱱᱚᱜ ᱢᱟ᱾ ᱢᱮᱱᱠᱷᱟᱱ ᱱᱮ ᱦᱟᱹᱵᱤᱡ ᱛᱮᱦᱚᱸ ᱥᱚᱨᱠᱟᱨ ᱯᱟᱦᱴᱟ ᱠᱷᱚᱱᱟᱜ ᱱᱤᱝᱠᱟᱹᱱᱟᱜ ᱥᱚᱢᱚᱥᱥᱟ ᱵᱟᱝ ᱠᱚ ᱥᱚᱢᱟᱫᱷᱟᱱ ᱟᱠᱟᱫᱟ᱾ ᱟᱨ ᱚᱱᱟ ᱞᱮᱠᱟᱛᱮ ᱱᱤᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱫᱽᱱᱤᱯᱩᱨ ᱥᱚᱫᱚᱨ ᱛᱚᱞᱞᱟᱴ ᱯᱟᱨᱜᱟᱱᱟ ᱵᱟᱵᱟ ᱛᱟᱠᱚᱣᱟᱜ ᱫᱳ ᱫᱮᱞᱟᱛᱮ ᱫᱟᱨᱟᱭ ᱠᱟᱱ 15ᱭ ᱯᱷᱮᱵᱽᱨᱩᱣᱟᱨᱤ ᱰᱤᱟᱭ ᱚᱯᱷᱤᱥ ᱚᱱᱤᱨᱫᱤᱥᱴᱚ ᱠᱟᱞᱤᱱ ᱜᱷᱮᱨᱟᱣ ᱞᱟᱹᱜᱤᱫ ᱠᱚ ᱫᱳ ᱫᱮᱞᱟ ᱠᱮᱫᱟ᱾ ᱟᱨ ᱱᱤᱝᱠᱟᱹᱱᱟᱜ ᱥᱟᱱᱟᱢ ᱞᱮᱠᱟᱱ ᱥᱚᱢᱚᱥᱥᱟ ᱡᱟᱛᱮ ᱥᱚᱢᱟᱫᱷᱟᱱᱚᱜ ᱢᱟ, ᱟᱨ ᱱᱚᱣᱟ ᱤᱫᱤ ᱠᱟᱛᱮ ᱜᱮ ᱱᱚᱣᱟ ᱰᱤᱟᱭ ᱚᱯᱷᱤᱥ ᱜᱷᱮᱨᱟᱣ ᱞᱟᱹᱜᱤᱫ ᱫᱚᱠᱚ ᱫᱳ ᱫᱮᱞᱟ ᱟᱠᱟᱫᱟ᱾ ᱟᱨ ᱚᱱᱟ ᱠᱚ ᱤᱫᱤ ᱠᱟᱛᱮ ᱜᱮ ᱢᱮᱫᱽᱱᱤᱯᱩᱨ ᱥᱚᱫᱚᱨ ᱛᱚᱞᱞᱟᱴ ᱯᱟᱨᱜᱟᱱᱟ ᱵᱟᱵᱟ ᱢᱟᱱᱚᱛᱟᱱ ᱥᱚᱯᱚᱱ ᱢᱟᱱᱰᱤ ᱜᱚᱢᱠᱮ ᱪᱮᱫ ᱮ ᱞᱟᱹᱭ ᱠᱮᱫᱟ, ᱫᱮᱞᱟᱝ ᱚᱱᱟ ᱨᱮᱱᱟᱜ ᱜᱮ ᱢᱤᱫ ᱡᱷᱚᱞᱚᱠ ᱵᱚᱱ ᱧᱮᱞ ᱞᱮᱜᱮ᱾ ᱥᱟᱱᱟᱢ ᱠᱚᱜᱮ ᱡᱚᱦᱟᱨ᱾ ᱛᱮᱦᱮᱧ ᱢᱮᱫᱽᱱᱤᱯᱩᱨ ᱛᱚᱞᱞᱟᱴ ᱛᱟᱹᱨᱤ ᱠᱷᱚᱱ ᱱᱚᱣᱟ ᱫᱤᱥᱚᱢ ᱡᱟᱦᱮᱨ ᱪᱚᱱᱫᱚᱠᱚᱱᱟ ᱨᱳᱰ ᱨᱮ, ᱠᱚᱫᱚᱢᱰᱤᱦᱟ ᱱᱚᱣᱟ ᱜᱮᱴ ᱥᱩᱨ ᱨᱮ, ᱡᱟᱦᱟᱸ ᱟᱵᱚᱣᱟᱜ ᱫᱤᱥᱚᱢ ᱡᱟᱦᱮᱨ ᱢᱮᱱᱟᱜ ᱛᱟᱵᱚᱱᱟ, ᱚᱸᱰᱮ ᱜᱮ ᱛᱮᱦᱮᱧ ᱜᱟᱞᱢᱟᱨᱟᱣ ᱦᱚᱦᱚ ᱞᱮᱱᱟ᱾ ᱟᱫᱚ ᱡᱟᱦᱟᱸ ᱠᱟᱨᱚᱱ ᱛᱮ ᱛᱮᱦᱮᱧ ᱜᱟᱞᱢᱟᱨᱟᱣ ᱱᱚᱰᱮ ᱦᱚᱦᱚ ᱞᱮᱱᱟ, ᱚᱱᱟ ᱫᱚ 15/2/2023, ᱢᱟᱱᱮ 15ᱭ ᱯᱷᱮᱵᱽᱨᱩᱣᱟᱨᱤ, ᱰᱤᱮᱢ ᱜᱷᱮᱨᱟᱣ ᱚᱱᱤᱨᱫᱤᱥᱴᱚ ᱠᱟᱞ ᱞᱮᱠᱟ ᱠᱟᱹᱢᱤ ᱦᱚᱨᱟ ᱥᱟᱵ ᱟᱠᱟᱱᱟ᱾ ᱤᱱᱟᱹ ᱜᱮᱞᱮ ᱜᱟᱞᱢᱟᱨᱟᱣ ᱜᱚᱴᱟ ᱠᱮᱫᱟ ᱡᱷᱚᱛᱚ ᱠᱚᱛᱮ ᱜᱮ, ᱡᱷᱚᱛᱚ ᱢᱩᱞᱩᱠ ᱜᱮ᱾ ᱟᱫᱚ ᱡᱟᱦᱟᱸ ᱫᱟᱹᱵᱤ ᱠᱚ ᱤᱫᱤ ᱠᱟᱛᱮ ᱟᱹᱰᱤ ᱫᱷᱟᱣ ᱰᱤᱮᱢ ᱞᱟᱹᱭ ᱦᱩᱭ ᱟᱠᱟᱱᱟ, ᱠᱤᱱᱛᱩ ᱠᱳᱱᱳ ᱨᱮᱥᱯᱚᱱᱥᱤᱵᱤᱞᱤᱴᱤ ᱵᱟᱭ ᱦᱟᱛᱟᱣ ᱟᱠᱟᱫᱟ᱾ ᱤᱱᱟᱹᱛᱮ ᱵᱟᱫᱽᱫᱷᱚᱛᱟ ᱚᱱᱟ ᱟᱞᱮ ᱚᱱᱟ ᱥᱤᱫᱽᱫᱷᱟᱱᱛᱚ ᱦᱟᱛᱟᱣ ᱦᱩᱭᱮᱱ ᱛᱟᱞᱮᱭᱟ᱾ ᱟᱫᱚ ᱮᱱᱛᱮ ᱨᱮᱦᱚᱸ ᱚᱱᱟ ᱠᱚ ᱢᱤᱫ ᱵᱟᱨ ᱠᱟᱹᱡ ᱤᱧ ᱞᱟᱹᱭᱟᱵᱚᱱ ᱜᱮ᱾ ᱢᱟᱱᱮ ᱯᱳᱭᱞᱳ ᱛᱮ ᱡᱟᱦᱟᱸ ᱦᱳᱥᱴᱮᱞ ᱜᱨᱮᱱᱴ, ᱱᱤᱛ ᱫᱷᱟᱹᱵᱤᱡ ᱛᱮ ᱚᱱᱟ ᱦᱳᱥᱴᱮᱞ ᱜᱨᱮᱱᱴ ᱠᱤᱱᱛᱩ ᱟᱹᱣᱨᱤ ᱮᱢᱟ, ᱡᱟᱨ ᱯᱷᱚᱞᱮ ᱟᱹᱰᱤ ᱢᱤᱫᱴᱟᱝ ᱦᱳᱥᱴᱮᱞ ᱪᱟᱹᱞᱩ ᱨᱮ ᱟᱹᱰᱤ ᱥᱚᱢᱚᱥᱥᱟ ᱦᱩᱭᱩᱜ ᱠᱟᱱᱟ᱾ ᱤᱱᱟᱹ ᱛᱟᱨᱯᱚᱨᱮ ᱜᱚᱲᱵᱮᱛᱟ, ᱪᱚᱱᱫᱨᱚᱠᱳᱱᱟ ᱨᱳᱰ, ᱠᱮᱥᱯᱩᱨ ᱨᱮ ᱮᱠᱷᱚᱱᱳ ᱥᱟᱱᱛᱟᱲᱤ ᱛᱮ ᱯᱚᱴᱷᱚᱱ ᱯᱟᱴᱷᱚᱱ ᱟᱹᱣᱨᱤ ᱮᱦᱚᱵᱟᱭ᱾ ᱟᱨᱚ ᱚᱵᱟᱠ ᱨᱮᱱᱟᱜ ᱠᱟᱛᱷᱟ, ᱜᱚᱲᱵᱮᱛᱟ ᱨᱮᱫᱚ ᱴᱤᱪᱟᱨ ᱠᱚ ᱪᱟᱞᱟᱣ ᱟᱠᱟᱱᱟ, ᱠᱤᱱᱛᱩ ᱯᱟᱲᱦᱟᱣ ᱨᱮᱱᱟᱜ ᱚᱰᱟᱨ ᱵᱟᱹᱱᱩᱜᱼᱟ᱾ ᱱᱤᱝᱠᱟᱹᱱᱟᱜ ᱟᱨᱚ ᱢᱤᱫᱴᱟᱝ ᱞᱟᱡᱟᱣ ᱨᱮᱱᱟᱜ ᱵᱤᱥᱚᱭ ᱠᱟᱱᱟ᱾ ᱚᱱᱟ ᱥᱟᱶ ᱥᱟᱶᱛᱮ ᱡᱟᱦᱟᱸᱭ ᱟᱵᱚᱨᱮᱱ ᱜᱮᱥᱴ ᱴᱤᱪᱟᱨ, ᱢᱟᱱᱮ 500, 1000 ᱴᱟᱠᱟ ᱮᱢ ᱠᱟᱛᱮ ᱦᱟᱭ ᱥᱠᱩᱞ ᱠᱚ ᱪᱟᱹᱞᱩ ᱫᱚᱦᱚ ᱟᱠᱟᱫ ᱛᱟᱵᱚᱱᱟ ᱦᱚᱸᱜᱼᱚᱭ ᱱᱤᱱ ᱫᱤᱱ, ᱢᱟᱱᱮ 3 ᱫᱤᱱ ᱠᱷᱚᱱᱟᱜ ᱦᱟᱭ ᱥᱠᱩᱞ ᱪᱟᱞᱟᱜ ᱠᱟᱱᱟ, ᱢᱟᱱᱮ ᱮᱥᱮᱥᱥᱤ ᱨᱮᱱᱟᱜ ᱱᱤᱭᱳᱜᱽ ᱵᱟᱝ ᱦᱩᱭ ᱠᱟᱱᱟ, ᱱᱚᱣᱟ ᱫᱚ ᱡᱷᱚᱛᱚ ᱜᱮᱯᱮ ᱵᱟᱲᱟᱭᱟ᱾ ᱛᱟᱦᱚᱞᱮ ᱪᱟᱞᱟᱜ ᱠᱟᱱᱟ ᱪᱤᱠᱟᱹᱛᱮ ᱟᱵᱚᱣᱟᱜ ᱥᱟᱱᱛᱟᱲᱤ ᱯᱚᱴᱷᱚᱱ ᱯᱟᱴᱷᱚᱱ? ᱮᱠᱢᱟᱛᱨᱚ ᱱᱩᱠᱩ ᱫᱚ ᱵᱤᱱᱟᱹ ᱯᱚᱭᱥᱟ ᱛᱮ ᱮᱠᱷᱚᱱ ᱩᱱᱫᱤᱱ ᱠᱚ ᱪᱟᱹᱞᱩ ᱟᱹᱜᱩᱭᱮᱫ ᱛᱟᱵᱚᱱᱟ᱾ ᱩᱱᱠᱩ ᱵᱤᱱᱟᱹ ᱯᱚᱭᱥᱟ ᱢᱟᱥᱴᱟᱨ ᱚᱱᱛᱚᱛᱚ ᱥᱚᱱᱢᱟᱱ ᱧᱟᱢ ᱞᱮᱠᱟ ᱚᱱᱛᱚᱛᱚ ᱯᱮᱨᱟ ᱴᱤᱪᱟᱨ ᱨᱮᱠᱚ ᱟᱹᱜᱩ ᱠᱚᱢᱟ, ᱱᱤᱜ ᱱᱤᱝᱠᱟᱹᱱᱟᱜ ᱠᱟᱛᱷᱟ᱾ ᱚᱱᱟ ᱥᱟᱶᱛᱮ ᱱᱚᱣᱟ ᱫᱟᱢᱳᱫᱚᱨᱯᱩᱨ ᱨᱮ, ᱱᱤᱯᱩᱨᱟ ᱨᱮ ᱦᱳᱥᱴᱮᱞ ᱠᱚ ᱦᱩᱭᱩᱜ ᱢᱟ᱾ ᱚᱱᱟ ᱥᱟᱶᱛᱮ ᱥᱤᱛᱟᱱᱟᱛᱷᱯᱩᱨ ᱨᱮ ᱮᱛᱚ ᱯᱚᱨᱤᱢᱟᱱ ᱜᱤᱫᱽᱨᱟᱹ ᱵᱮᱥᱤ ᱠᱟᱱᱟ ᱠᱚ, ᱢᱤᱫᱴᱟᱝ ᱛᱚᱠᱛᱚᱯᱳᱥ ᱨᱮ ᱢᱤᱱᱤᱢᱟᱢ ᱯᱩᱱ ᱦᱚᱲ ᱠᱚ ᱜᱤᱛᱤᱡ ᱠᱟᱱᱟ᱾ ᱚᱱᱛᱚᱛᱚ ᱩᱱᱠᱩ ᱞᱟᱹᱜᱤᱫ ᱚᱱᱟ ᱦᱳᱥᱴᱮᱞ ᱠᱚ ᱵᱮᱵᱚᱥᱛᱟ, ᱟᱨ ᱢᱟᱝᱜᱩᱨ ᱜᱟᱹᱲᱭᱟᱹ ᱨᱮ ᱚᱱᱠᱟᱱᱟᱜ ᱢᱟᱱᱮ ᱦᱳᱥᱴᱮᱞ ᱨᱮᱱᱟᱜ ᱵᱮᱵᱚᱥᱛᱟ, ᱟᱨ ᱚᱱᱟ ᱥᱟᱶᱛᱮ ᱥᱟᱛᱜᱟᱹᱲᱭᱟᱹ ᱨᱮᱱᱟᱜ ᱥᱠᱩᱞ ᱵᱤᱞᱰᱤᱝ ᱦᱚᱸ ᱵᱟᱹᱱᱩᱜᱼᱟ, ᱚᱠᱟ ᱨᱮᱠᱚ ᱯᱟᱲᱦᱟᱜᱼᱟ? ᱠᱤᱱᱛᱩ ᱢᱟᱱᱮ ᱵᱷᱟᱵᱽᱵᱟᱨ ᱢᱟᱱᱮ ᱵᱤᱥᱚᱭ ᱥᱮ ᱩᱭᱦᱟᱹᱨ ᱨᱮᱱᱟᱜ ᱟᱹᱰᱤ ᱫᱩᱠ ᱵᱩᱡᱷᱟᱹᱜᱼᱟ᱾ ᱟᱫᱚ ᱤᱱᱟᱹᱛᱮ ᱱᱚᱣᱟ ᱥᱟᱶᱛᱮ ᱚᱱᱛᱚᱛᱚ 11 ᱫᱚᱯᱷᱟ ᱫᱟᱹᱵᱤ ᱠᱚ ᱟᱛᱮᱫ ᱜᱮ ᱮᱰᱩᱠᱮᱥᱚᱱ ᱨᱮᱱᱟᱜ ᱡᱟᱦᱟᱸ ᱴᱳᱴᱟᱞ ᱫᱟᱹᱵᱤ ᱠᱚ ᱢᱮᱱᱟᱜᱼᱟ, ᱱᱚᱣᱟ ᱥᱟᱶᱛᱮ ᱱᱚᱣᱟ ᱢᱮᱫᱽᱱᱤᱯᱩᱨ ᱡᱮᱞᱟ ᱨᱮ ᱰᱤᱮᱞᱮᱰ ᱥᱮ ᱵᱤᱮᱰ ᱠᱚᱞᱮᱡᱽ ᱠᱚ, ᱚᱱᱟ ᱥᱟᱶᱛᱮ ᱥᱟᱱᱛᱟᱲᱤ ᱢᱤᱰᱤᱭᱟᱢ ᱨᱮᱱᱟᱜ ᱢᱤᱫᱴᱟᱝ ᱟᱨᱴᱥ ᱥᱟᱭᱮᱱᱥ ᱨᱮᱱᱟᱜ ᱠᱚᱞᱮᱡᱽ, ᱮᱵᱚᱝ ᱡᱟᱦᱟᱸᱭ ᱞᱟᱞᱜᱚᱲ ᱨᱮ ᱱᱤᱭᱟᱹ ᱡᱩᱱ ᱨᱮ ᱡᱟᱦᱟᱸᱭ ᱠᱚ ᱯᱷᱟᱭᱱᱮᱞ ᱤᱭᱟᱨ ᱮᱢ ᱠᱟᱛᱮ ᱠᱚ ᱩᱰᱩᱝᱚᱜᱼᱟ, ᱱᱩᱠᱩ ᱞᱟᱹᱜᱤᱫ ᱚᱱᱛᱚᱛᱚ ᱤᱭᱩᱱᱤᱵᱷᱟᱨᱥᱤᱴᱤ ᱠᱟᱱᱟ ᱟᱨ ᱵᱷᱤᱠᱠᱟᱹ ᱦᱚᱸ ᱵᱟᱝ ᱠᱟᱱᱟ᱾ ᱱᱚᱣᱟ ᱫᱚ ᱡᱚᱱᱢᱚᱜᱚᱛᱚ ᱚᱫᱷᱤᱠᱟᱨ ᱠᱟᱱ ᱛᱟᱵᱚᱱᱟ, ᱱᱚᱣᱟ ᱫᱚ ᱦᱟᱛᱟᱣ ᱠᱟᱛᱮ ᱵᱚᱱ ᱨᱩᱣᱟᱹᱲᱟ᱾ ᱱᱤᱭᱟᱹ ᱟᱥ ᱜᱮ ᱫᱚᱦᱚ ᱠᱟᱛᱮ ᱥᱟᱱᱟᱢ ᱠᱚᱜᱮ 15 ᱛᱟᱹᱨᱤᱠᱷ ᱚᱸᱰᱮ ᱥᱚᱦᱚᱨ ᱥᱮᱴᱮᱨ ᱞᱟᱹᱜᱤᱫ ᱤᱧ ᱱᱮᱦᱚᱨ ᱟᱯᱮ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ᱾